ᱛᱮᱦᱮᱧ ᱫᱚ ᱛᱟᱵᱮᱱ ᱨᱮᱱᱟᱜ ᱥᱮᱞᱟᱰ ᱵᱚᱱ ᱵᱮᱱᱟᱣᱟ᱾ ᱵᱨᱮᱠᱯᱷᱟᱥᱴ ᱨᱮ ᱞᱟᱡ ᱯᱮᱨᱮᱡ ᱵᱚᱱ ᱡᱚᱢ ᱫᱟᱲᱮᱭᱟᱜᱼᱟ᱾ ᱡᱚᱛᱚ ᱦᱚᱲ ᱜᱮ ᱜᱮᱥ ᱨᱮ ᱤᱥᱤᱱ ᱵᱚᱱ ᱦᱮᱵᱤᱴ ᱟᱠᱟᱫᱟ᱾ ᱥᱤᱞᱤᱱᱰᱟᱨ ᱵᱟᱭ ᱧᱟᱢ ᱦᱚᱫᱚᱜ ᱠᱟᱱᱟ᱾ ᱢᱟᱡᱷᱮ ᱢᱚᱫᱽᱫᱷᱮ ᱱᱚᱝᱠᱟ ᱠᱟᱛᱮ ᱵᱚᱱ ᱡᱚᱢ ᱞᱮᱠᱷᱟᱱ ᱜᱮᱥ ᱥᱮᱵᱷᱤᱝᱚᱜ ᱛᱟᱵᱚᱱᱟ᱾ ᱚᱲᱟᱜ ᱨᱮ ᱡᱟᱦᱟᱸ ᱠᱚ ᱢᱮᱱᱟᱜᱼᱟ, ᱚᱱᱟ ᱠᱚ ᱛᱮᱜᱮ ᱟᱹᱰᱤ ᱟᱞᱜᱟ ᱟᱨ ᱛᱟᱲᱟᱛᱟᱲᱤ ᱵᱚᱱ ᱵᱮᱱᱟᱣ ᱫᱟᱲᱮᱭᱟᱜᱼᱟ᱾ ᱢᱟ ᱛᱚᱵᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱛᱷᱚᱲᱟ ᱜᱟᱱ ᱛᱟᱵᱮᱱ ᱵᱚᱱ ᱦᱟᱛᱟᱣ ᱟᱠᱟᱫᱟ, ᱯᱮᱸᱭᱟᱡᱽ, ᱥᱚᱥᱟ, ᱜᱟᱡᱚᱨ, ᱵᱮᱨᱮᱞ ᱢᱟᱹᱨᱤᱪ, ᱠᱟᱜᱽᱡᱤ ᱟᱨ ᱠᱤᱪᱷᱩ ᱜᱟᱱ ᱰᱨᱟᱭ ᱯᱷᱨᱩᱴᱥ ᱵᱚᱱ ᱦᱟᱛᱟᱣ ᱟᱠᱟᱫᱟ, ᱡᱮᱢᱚᱱ ᱠᱟᱴᱵᱟᱫᱟᱢ, ᱪᱤᱱᱤ ᱵᱟᱫᱟᱢ, ᱠᱟᱡᱩ ᱵᱟᱫᱟᱢ, ᱥᱟᱱᱯᱷᱞᱟᱣᱟᱨ ᱟᱨ ᱯᱷᱞᱮᱠᱥ ᱥᱤᱰ, ᱪᱮᱨᱤ, ᱵᱤᱞᱟᱹᱛᱤ᱾ ᱰᱨᱟᱭ ᱯᱷᱨᱩᱴᱥ ᱫᱚ ᱛᱷᱚᱲᱟ ᱜᱟᱱ ᱵᱚᱱ ᱞᱚᱦᱚᱫ ᱫᱚᱦᱚ ᱞᱮᱫᱟ᱾ ᱟᱝᱠᱩᱨ ᱟᱠᱟᱱ ᱪᱷᱳᱞᱟ ᱟᱨ ᱢᱩᱜᱽ ᱵᱚᱱ ᱦᱟᱛᱟᱣ ᱟᱠᱟᱫᱟ ᱟᱨ ᱴᱮᱥᱴ ᱵᱟᱲᱦᱟᱣ ᱞᱟᱹᱜᱤᱫ ᱵᱚᱱ ᱦᱟᱛᱟᱣ ᱟᱠᱟᱫᱟ ᱪᱟᱴ ᱢᱚᱥᱞᱟ ᱟᱨ ᱨᱚᱠ ᱥᱚᱞᱴ᱾ ᱡᱚᱛᱚ ᱡᱤᱱᱤᱥ ᱵᱚᱱ ᱥᱩᱨ ᱟᱠᱟᱫᱟ, ᱠᱟᱜᱽᱡᱤ ᱵᱚᱱ ᱴᱩᱠᱨᱟᱹᱣ ᱟᱠᱟᱫᱟ, ᱥᱚᱵᱽᱡᱤ ᱟᱨ ᱰᱨᱟᱭ ᱯᱷᱨᱩᱴᱥ ᱠᱚᱫᱚ ᱟᱹᱨᱩᱵ ᱥᱟᱯᱷᱟ ᱠᱟᱛᱮ ᱠᱩᱪᱤ ᱠᱩᱪᱤ ᱠᱟᱛᱮ ᱵᱚᱱ ᱜᱮᱫ ᱫᱚᱦᱚ ᱟᱠᱟᱫᱟ, ᱪᱷᱳᱞᱟ ᱟᱨ ᱢᱩᱜᱽ ᱫᱚᱵᱚᱱ ᱟᱹᱨᱩᱵ ᱥᱟᱯᱷᱟ ᱟᱠᱟᱫᱟ, ᱨᱚᱠ ᱥᱚᱞᱴ ᱟᱨ ᱪᱟᱴ ᱢᱚᱥᱞᱟ ᱦᱚᱸᱵᱚᱱ ᱥᱩᱨ ᱟᱠᱟᱫᱟ᱾ ᱵᱟᱹᱴᱤ ᱨᱮᱱᱟᱜ ᱛᱟᱵᱮᱱ ᱫᱚᱵᱚᱱ ᱟᱹᱨᱩᱵ ᱧᱚᱜ ᱞᱮᱜᱮ᱾ ᱱᱚᱣᱟ ᱯᱨᱚᱥᱮᱥ ᱫᱚ ᱠᱷᱩᱵᱮᱭ ᱛᱟᱲᱟᱛᱟᱲᱤ ᱠᱚᱨᱟᱣ ᱦᱩᱭᱩᱜᱼᱟ, ᱵᱟᱝᱠᱷᱟᱱ ᱫᱚ ᱜᱟᱞᱟᱜᱼᱟ᱾ ᱚᱱᱟ ᱫᱟᱜ ᱫᱚ ᱠᱷᱩᱵᱮᱭ ᱛᱟᱲᱟᱛᱟᱲᱤ ᱢᱚᱫᱽᱫᱷᱮ ᱵᱚᱱ ᱜᱤᱰᱤ ᱠᱟᱜᱼᱟ᱾ ᱛᱟᱵᱮᱱ ᱫᱚ ᱟᱭᱢᱟ ᱜᱷᱟᱹᱲᱤᱡ ᱵᱚᱱ ᱨᱚᱰᱚᱡ ᱧᱚᱜᱟ, ᱨᱚᱰᱚᱡ ᱠᱟᱛᱮ ᱮᱴᱟᱜ ᱡᱟᱭᱜᱟ ᱨᱮᱵᱚᱱ ᱤᱪᱟᱹᱲᱟ᱾ ᱱᱚᱣᱟ ᱛᱟᱵᱮᱱ ᱫᱚ ᱟᱞᱚ ᱪᱤᱴᱟᱹᱜ ᱢᱟ, ᱡᱷᱚᱨᱡᱷᱚᱨᱮ ᱵᱷᱟᱵᱽ ᱡᱮᱱᱚ ᱦᱩᱭᱩᱜ ᱢᱟ, ᱚᱱᱟᱛᱮ ᱯᱷᱚᱨᱠ ᱪᱟᱢᱚᱪ ᱛᱮ ᱟᱭᱢᱟ ᱜᱷᱟᱹᱲᱤᱡ ᱵᱚᱱ ᱯᱟᱥᱱᱟᱣ ᱵᱟᱲᱟ ᱦᱟᱛᱟᱲᱟ᱾ ᱯᱷᱚᱨᱠ ᱪᱟᱢᱚᱪ ᱛᱮ ᱵᱟᱵᱚᱱ ᱯᱟᱥᱱᱟᱣ ᱠᱷᱟᱱ ᱛᱟᱵᱮᱱ ᱫᱚ ᱪᱤᱴ ᱮᱱ ᱜᱮ᱾ ᱯᱟᱥᱱᱟᱣ ᱯᱟᱥᱱᱟᱣ ᱛᱮ ᱯᱟᱨᱯᱷᱮᱠᱴ ᱧᱚᱜ ᱟᱹᱭᱠᱟᱹᱣ ᱞᱮᱱᱠᱷᱟᱱ ᱜᱮ ᱡᱟᱦᱟᱸ ᱥᱚᱵᱽᱡᱤ ᱠᱚᱵᱚᱱ ᱜᱮᱫ ᱟᱠᱟᱫᱟ ᱠᱩᱪᱤ ᱠᱩᱪᱤ ᱠᱟᱛᱮ, ᱚᱱᱟ ᱠᱚ ᱯᱚᱨ ᱯᱚᱨ ᱵᱚᱱ ᱮᱢ ᱤᱫᱤᱭᱟᱜᱼᱟ᱾ ᱞᱟᱦᱟ ᱛᱮᱵᱚᱱ ᱮᱢᱟᱜᱼᱟ ᱥᱚᱥᱟ ᱠᱩᱪᱤ, ᱛᱟᱨᱯᱚᱨᱮ ᱵᱚᱱ ᱮᱢᱟᱜᱼᱟ ᱜᱟᱡᱚᱨ ᱠᱩᱪᱤ, ᱤᱱᱟᱹ ᱛᱟᱭᱚᱢ ᱵᱚᱱ ᱮᱢᱟᱜᱼᱟ ᱯᱮᱸᱭᱟᱡᱽ ᱠᱩᱪᱤ ᱟᱨ ᱵᱮᱨᱮᱞ ᱢᱟᱹᱨᱤᱪ ᱵᱚᱱ ᱮᱢᱟᱜᱼᱟ ᱪᱚᱴ ᱠᱷᱚᱱ᱾ ᱤᱱᱟᱹ ᱯᱚᱨᱮ ᱯᱚᱨᱮ ᱜᱮ ᱞᱚᱦᱚᱫ ᱠᱟᱛᱮ ᱵᱚᱱ ᱫᱚᱦᱚ ᱟᱠᱟᱫ ᱚᱝᱠᱩᱨ ᱟᱠᱟᱫ ᱪᱷᱳᱞᱟ ᱵᱚᱱ ᱮᱢᱟᱜᱼᱟ᱾ ᱟᱨ ᱤᱱᱟᱹ ᱛᱟᱭᱚᱢ ᱜᱮᱵᱚᱱ ᱮᱢ ᱩᱛᱟᱹᱨᱟᱜᱼᱟ ᱞᱚᱦᱚᱫ ᱠᱟᱛᱮ ᱵᱚᱱ ᱫᱚᱦᱚ ᱟᱠᱟᱫ ᱚᱝᱠᱩᱨ ᱟᱠᱟᱱ ᱢᱩᱜᱽ᱾ ᱥᱮᱞᱟᱰ ᱨᱮ ᱪᱷᱳᱞᱟ ᱟᱨ ᱢᱩᱜᱽ ᱵᱚᱱ ᱢᱮᱥᱟᱭ ᱠᱷᱟᱱ ᱟᱝᱜᱩᱨ ᱠᱟᱛᱮ ᱜᱮ ᱡᱮᱱᱚ ᱵᱚᱱ ᱢᱮᱥᱟᱭ ᱢᱟ, ᱚᱱᱟ ᱫᱚ ᱵᱮᱥᱤ ᱜᱮ ᱦᱮᱞᱫᱤ ᱛᱟᱦᱮᱱᱟ᱾ ᱤᱱᱟᱹ ᱛᱟᱭᱚᱢ ᱠᱩᱪᱤ ᱠᱩᱪᱤ ᱠᱟᱛᱮ ᱜᱮᱫ ᱟᱠᱟᱱ ᱵᱮᱞᱟᱛᱤ ᱴᱩᱠᱨᱟᱹ ᱦᱚᱸᱵᱚᱱ ᱮᱢ ᱩᱛᱟᱹᱨᱟᱜᱼᱟ᱾ ᱤᱱᱟᱹ ᱛᱟᱭᱚᱢ ᱠᱟᱡᱩ ᱵᱟᱫᱟᱢ ᱴᱩᱠᱨᱟᱹ ᱵᱚᱱ ᱮᱢ ᱤᱫᱤᱭᱟᱜᱼᱟ᱾ ᱤᱱᱟᱹ ᱛᱟᱭᱚᱢ ᱠᱟᱴ ᱵᱟᱫᱟᱢ ᱴᱩᱠᱨᱟᱹ ᱦᱚᱸᱵᱚᱱ ᱮᱢ ᱠᱮᱫᱟ᱾ ᱯᱚᱨ ᱯᱚᱨ ᱜᱮ ᱱᱤᱛᱚᱜ ᱫᱚ ᱪᱮᱨᱤ ᱞᱚᱦᱚᱫ ᱵᱚᱱ ᱮᱢ ᱠᱮᱫᱟ ᱟᱨ ᱚᱱᱟ ᱪᱤᱱᱮ ᱵᱟᱫᱟᱢ ᱞᱚᱦᱚᱫ ᱦᱚᱸᱵᱚᱱ ᱮᱢ ᱠᱮᱫᱟ᱾ ᱟᱨ ᱢᱩᱪᱟᱹᱫ ᱨᱮ ᱯᱷᱞᱮᱠᱥ ᱥᱤᱰ ᱟᱨ ᱥᱟᱱᱯᱷᱞᱟᱣᱟᱨ ᱥᱤᱰ ᱦᱚᱸᱵᱚᱱ ᱮᱢ ᱩᱛᱟᱹᱨᱟᱜᱼᱟ᱾ ᱟᱫᱚ ᱵᱮᱥᱤ ᱵᱟᱝ ᱫᱮᱨᱤ ᱠᱟᱛᱮ ᱡᱚᱛᱚ ᱰᱨᱟᱭ ᱯᱷᱨᱩᱴᱥ ᱠᱚ ᱮᱢ ᱠᱟᱛᱮ ᱟᱫᱷᱟ ᱞᱮᱠᱟ ᱨᱚᱠ ᱥᱚᱞᱴ ᱵᱚᱱ ᱮᱢᱟᱜᱼᱟ ᱪᱮᱛᱟᱱ ᱠᱷᱚᱱ᱾ ᱤᱱᱟᱹ ᱛᱟᱭᱚᱢ ᱛᱟᱭᱚᱢ ᱜᱮ ᱪᱟᱴ ᱢᱚᱥᱞᱟ ᱵᱚᱱ ᱮᱢᱟᱜᱼᱟ ᱪᱚᱴ ᱠᱷᱚᱱ᱾ ᱟᱫᱟᱜ ᱞᱮᱠᱟ ᱨᱚᱠ ᱥᱚᱞᱴ ᱟᱨ ᱪᱟᱴ ᱢᱚᱥᱞᱟ ᱮᱢ ᱵᱟᱲᱟ ᱠᱟᱛᱮ ᱜᱮ ᱢᱩᱪᱟᱹᱫ ᱨᱮ ᱪᱚᱴ ᱠᱷᱚᱱ ᱢᱚᱡᱽ ᱚᱠᱚᱡ ᱛᱮ ᱠᱟᱜᱽᱡᱤ ᱵᱚᱱ ᱨᱚᱰᱚᱡᱟᱜᱼᱟ᱾ ᱠᱟᱜᱽᱡᱤ ᱫᱚ ᱦᱟᱯ ᱴᱩᱠᱨᱟᱹ ᱜᱮᱵᱚᱱ ᱮᱢᱚᱜ ᱠᱷᱟᱱ ᱡᱚᱛᱷᱮᱥᱴᱚ, ᱵᱮᱥᱤ ᱮᱢᱟᱜ ᱠᱷᱟᱱ ᱜᱮ ᱡᱚᱡᱚᱭᱮᱱ ᱜᱮ᱾ ᱠᱟᱜᱽᱡᱤ ᱨᱚᱰᱚᱡ ᱵᱟᱲᱟ ᱠᱟᱛᱮ ᱜᱮ ᱯᱷᱚᱨᱠ ᱪᱟᱢᱚᱪ ᱛᱮ ᱟᱭᱢᱟ ᱜᱷᱟᱹᱲᱤᱡ ᱢᱚᱡᱽ ᱚᱠᱚᱡ ᱛᱮᱵᱚᱱ ᱢᱮᱥᱟᱞᱟ᱾ ᱨᱚᱠ ᱥᱚᱞᱴ, ᱪᱟᱴ ᱢᱚᱥᱞᱟ ᱟᱨ ᱠᱟᱜᱽᱡᱤ ᱫᱚ ᱢᱚᱡᱽ ᱛᱮᱵᱚᱱ ᱢᱮᱥᱟᱭᱟ, ᱚᱠᱟ ᱴᱷᱮᱱ ᱦᱚᱸ ᱵᱟᱫ ᱟᱞᱚ ᱛᱟᱦᱮᱱ ᱢᱟ᱾ ᱱᱚᱣᱟ ᱥᱮᱞᱟᱰ ᱫᱚ ᱛᱷᱚᱲᱟ ᱜᱟᱱ ᱡᱚᱢ ᱞᱮᱠᱷᱟᱱ ᱟᱭᱢᱟ ᱜᱷᱟᱹᱲᱤᱡ ᱞᱟᱡ ᱯᱮᱨᱮᱡ ᱛᱟᱦᱮᱱᱟ᱾ ᱵᱨᱮᱠᱯᱷᱟᱥᱴ ᱦᱤᱥᱟᱹᱵ ᱛᱮᱫᱚ ᱟᱹᱰᱤ ᱯᱟᱨᱯᱷᱮᱠᱴ ᱜᱮᱭᱟ᱾ ᱱᱤᱥᱚᱱᱫᱮᱦᱮ ᱡᱚᱛᱚ ᱦᱚᱲ ᱜᱮᱵᱚᱱ ᱡᱚᱢ ᱫᱟᱲᱮᱭᱟᱜᱼᱟ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱽ ᱠᱮᱫᱟ? ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱢᱩᱪᱟᱹᱫ ᱨᱮ ᱵᱮᱞ ᱟᱭᱠᱚᱱ ᱵᱟᱴᱚᱱ ᱯᱨᱮᱥ ᱫᱚ ᱟᱞᱚ ᱯᱮ ᱦᱤᱲᱤᱧᱟ᱾